ᱫᱩᱢᱠᱟᱹ ᱠᱷᱚᱱ ᱢᱤᱫᱴᱮᱱ ᱢᱟᱨᱟᱝ ᱠᱷᱚᱵᱚᱨ ᱦᱤᱡᱩᱜᱚᱜ ᱠᱟᱱᱟ, ᱡᱟᱦᱟᱸ ᱫᱚ ᱢᱤᱫᱴᱮᱱ ᱱᱟᱵᱟᱞᱤᱜ ᱥᱟᱱᱛᱟᱲ ᱠᱩᱲᱤ ᱜᱤᱫᱽᱨᱟᱹ ᱪᱮᱛᱟᱱ ᱨᱮᱜᱮ ᱢᱤᱫᱴᱮᱱ ᱜᱮᱝ ᱨᱮᱯ ᱦᱩᱭ ᱟᱠᱟᱱᱟ᱾ ᱱᱚᱣᱟ ᱫᱚ ᱫᱩᱢᱠᱟᱹ ᱡᱮᱞᱟ ᱨᱮᱭᱟᱜ ᱡᱟᱨᱢᱩᱱᱰᱤ ᱛᱷᱟᱱᱟ ᱨᱮᱭᱟᱜ ᱥᱩᱨ ᱨᱮᱜᱮ ᱢᱤᱫᱴᱮᱱ ᱟᱛᱳ ᱢᱮᱱᱟᱜᱼᱟ᱾ ᱚᱱᱟ ᱟᱛᱳ ᱨᱮᱱ ᱜᱮ ᱱᱩᱭ ᱠᱩᱲᱤ ᱜᱤᱫᱽᱨᱟᱹ ᱫᱚ, ᱡᱟᱦᱟᱸ ᱫᱚ ᱵᱚᱭᱮᱥ ᱛᱟᱭ 14 ᱵᱚᱨᱥᱚ᱾ 18 ᱡᱟᱱᱩᱣᱟᱨᱤ ᱦᱤᱞᱳᱜ ᱱᱤᱭᱟᱹ ᱜᱷᱚᱴᱚᱱᱟ ᱜᱷᱚᱴᱟᱣ ᱠᱟᱱᱟ᱾ ᱱᱚᱣᱟ 18 ᱡᱟᱱᱩᱣᱟᱨᱤ ᱦᱤᱞᱳᱜ ᱜᱮ ᱟᱹᱭᱩᱵ ᱵᱮᱞᱟ ᱥᱮᱫ ᱱᱩᱭ ᱠᱩᱲᱤ ᱜᱤᱫᱽᱨᱟᱹ ᱡᱩᱨᱩᱜᱚᱜ ᱟᱜ ᱡᱟᱹᱵᱽᱲᱟᱹ ᱠᱚ ᱟᱹᱜᱩ ᱢᱮᱱᱛᱮ ᱚᱲᱟᱜ ᱠᱩᱰᱟᱹᱢ ᱥᱮᱫ ᱨᱮᱜᱮ ᱥᱩᱨ ᱨᱮᱜᱮ ᱪᱟᱞᱟᱣ ᱞᱮᱱᱟ ᱡᱟᱹᱵᱽᱲᱟᱹ ᱟᱹᱜᱩ ᱢᱮᱱᱛᱮ᱾ ᱢᱮᱱᱠᱷᱟᱱ ᱪᱟᱸᱫᱚ ᱦᱟᱹᱥᱩᱨᱚᱜ ᱚᱱᱟ ᱞᱟᱦᱟ ᱨᱮᱜᱮ ᱪᱟᱞᱟᱣ ᱞᱮᱱᱟ ᱟᱨ ᱩᱱ ᱚᱠᱛᱮ ᱨᱮᱜᱮ ᱩᱱᱠᱩ ᱢᱚᱬᱮ ᱛᱩᱨᱩᱭ ᱦᱚᱲ ᱫᱚ ᱩᱱᱤᱭᱟᱜ ᱴᱟᱨᱜᱮᱴ ᱠᱚ ᱥᱟᱵ ᱠᱮᱫᱟ ᱟᱨ ᱩᱱᱤᱭᱟᱜ ᱴᱟᱨᱜᱮᱴ ᱠᱟᱛᱮ ᱩᱱᱤ ᱪᱮᱛᱟᱱ ᱨᱮ ᱵᱮᱵᱟᱹᱲᱤᱡ ᱠᱚ ᱵᱟᱹᱲᱤᱡ ᱠᱮᱫᱟ᱾ ᱩᱱᱠᱩ ᱵᱮᱵᱟᱹᱲᱤᱡ ᱦᱚᱲ ᱠᱚ ᱥᱟᱵ ᱦᱩᱭ ᱟᱠᱟᱱᱟ ᱟᱨ ᱱᱤᱭᱟᱹ ᱫᱷᱟᱹᱵᱤᱡ ᱨᱮ ᱩᱱᱠᱩ ᱠᱚ ᱡᱮᱞ ᱠᱷᱟᱱᱟ ᱠᱚ ᱠᱳᱞ ᱠᱟᱜ ᱠᱚᱣᱟ᱾ ᱩᱱᱠᱩ ᱠᱚᱣᱟᱜ ᱧᱩᱛᱩᱢ ᱫᱚ ᱦᱩᱭᱩᱜᱚᱜ ᱠᱟᱱᱟ ᱡᱳᱥᱮᱯᱷ ᱢᱩᱨᱢᱩ, ᱥᱚᱱᱛᱳᱥ ᱢᱩᱨᱢᱩ, ᱥᱩᱥᱤᱞ ᱢᱩᱨᱢᱩ, ᱠᱤᱨᱟᱱᱤ ᱢᱩᱨᱢᱩ, ᱢᱤᱛᱷᱩᱱ ᱢᱩᱨᱢᱩ ᱟᱨ ᱱᱤᱨᱚᱡᱽ ᱢᱩᱨᱢᱩ᱾ ᱱᱩᱠᱩ ᱠᱚ ᱥᱮᱛᱟ ᱡᱤᱣᱟᱱ ᱦᱚᱲ ᱱᱩᱭ ᱱᱟᱵᱟᱞᱤᱜ ᱠᱩᱲᱤ ᱪᱮᱛᱟᱱ ᱨᱮ ᱵᱮᱵᱟᱹᱲᱤᱡ ᱠᱚ ᱠᱟᱹᱢᱤ ᱟᱠᱟᱫᱼᱟ᱾ ᱟᱨ ᱱᱩᱠᱩ ᱠᱚ ᱪᱮᱫ ᱠᱚ ᱫᱷᱟᱨᱟ ᱨᱮᱠᱚ ᱥᱟᱵ ᱟᱠᱟᱫ ᱠᱚᱣᱟ, ᱱᱚᱣᱟ ᱵᱚᱱ ᱧᱮᱞ ᱠᱟᱜ ᱞᱮᱜᱮ᱾ ᱱᱩᱠᱩ ᱵᱮᱵᱟᱹᱲᱤᱡ ᱦᱚᱲ ᱥᱟᱵ ᱠᱚ ᱞᱟᱹᱜᱤᱫ ᱢᱤᱫᱴᱮᱱ ᱪᱷᱟᱯᱮᱢᱟᱨᱤ ᱴᱤᱢ ᱠᱚ ᱵᱮᱱᱟᱣ ᱞᱮᱫᱟ ᱟᱨ ᱱᱩᱠᱩ ᱪᱷᱟᱯᱮᱢᱟᱨᱤ ᱴᱤᱢ ᱫᱟᱨᱟᱭ ᱛᱮᱜᱮ ᱱᱩᱠᱩ ᱵᱮᱵᱟᱹᱲᱤᱡ ᱦᱚᱲ ᱫᱚ ᱥᱟᱵ ᱦᱩᱭᱱᱟ᱾ ᱟᱨ ᱚᱱᱠᱟ ᱞᱮᱠᱟᱛᱮ ᱡᱟᱦᱟᱸ ᱠᱚ ᱠᱟᱹᱱᱩᱱᱤ ᱫᱷᱟᱨᱟ ᱠᱚ ᱞᱟᱜᱟᱣ ᱠᱟᱜᱼᱟ, ᱚᱱᱟ ᱫᱚ 323, 341 ᱟᱨ 376 ᱮ, ᱱᱚᱣᱟ ᱠᱚ ᱞᱟᱜᱟᱣ ᱠᱟᱫᱟ᱾ ᱟᱨ ᱱᱤᱭᱟᱹ ᱫᱷᱟᱹᱵᱤᱡ ᱨᱮ 164 ᱦᱚᱸ ᱵᱟᱭᱟᱱ ᱦᱩᱭ ᱥᱟᱹᱛ ᱮᱱᱟ ᱠᱳᱨᱴ ᱨᱮ᱾